ᱥᱮᱫᱟᱭ ᱟᱨ ᱱᱟᱦᱟᱜ ᱵᱚᱭᱦᱟ, ᱱᱤᱛᱚᱜ ᱡᱟᱦᱟᱸᱧ ᱛᱷᱩᱛᱤᱭᱮᱫ ᱠᱟᱱᱟ, ᱚᱱᱟ ᱫᱚ ᱥᱮᱫᱟᱭ ᱟᱨ ᱱᱟᱦᱟᱜ ᱤᱫᱤ ᱠᱟᱛᱮ ᱜᱮ᱾ ᱢᱟ ᱮᱱᱠᱷᱟᱱ ᱟᱸᱡᱚᱢ ᱠᱟᱜ ᱛᱟᱵᱚᱱ ᱯᱮ᱾ ᱥᱮᱫᱟᱭ ᱜᱤᱫᱽᱨᱟᱹ ᱩᱢᱮᱨ ᱨᱮᱫᱚ ᱠᱩᱞᱦᱤ ᱫᱷᱩᱲᱤ ᱨᱮᱜᱮ ᱵᱚᱱ ᱠᱷᱮᱞ ᱮᱱᱮᱡ ᱡᱚᱝ ᱛᱟᱦᱮᱸᱫ᱾ ᱠᱩᱞᱦᱤ ᱫᱷᱩᱲᱤ ᱨᱮᱜᱮ ᱚᱲᱟᱜ ᱫᱩᱣᱟᱹᱨ ᱟᱨ ᱠᱚᱦᱚᱸ ᱵᱚᱱ ᱵᱮᱱᱟᱣ ᱡᱚᱝ ᱛᱟᱦᱮᱸᱫ᱾ ᱫᱷᱩᱲᱤ ᱛᱮᱜᱮ ᱚᱲᱟᱜ ᱠᱟᱸᱛ ᱫᱚᱵᱚᱱ ᱛᱤᱸᱜᱩᱭ ᱛᱟᱦᱮᱸᱫ᱾ ᱢᱟᱫ ᱜᱟᱡᱟᱲ ᱨᱮᱱᱟᱜ ᱴᱩᱠᱩᱡ ᱪᱮᱞᱟᱝ ᱨᱟᱹᱯᱩᱫ ᱠᱷᱟᱯᱨᱟ ᱜᱮ ᱴᱩᱠᱩᱡ ᱪᱮᱞᱟᱝ ᱛᱟᱵᱚᱱ ᱫᱚ᱾ ᱚᱱᱟ ᱨᱟᱹᱯᱩᱫ ᱠᱷᱟᱯᱨᱟ ᱨᱮᱜᱮ ᱨᱳᱢᱲᱳ ᱫᱷᱤᱨᱤ ᱫᱟᱠᱟ ᱟᱨ ᱟᱲᱟᱜ ᱥᱟᱠᱟᱢ ᱜᱮ ᱩᱛᱩ ᱛᱟᱵᱚᱱ ᱫᱚ᱾ ᱦᱟᱥᱟ ᱨᱮᱱᱟᱜ ᱜᱮ ᱪᱩᱸᱰᱩᱡ ᱛᱟᱵᱚᱱ, ᱜᱚᱸᱜᱷᱟ ᱵᱮᱱᱮᱡ ᱜᱮ ᱯᱩᱭᱥᱟᱹ ᱛᱟᱵᱚᱱ, ᱦᱟᱥᱟ ᱨᱮᱱ ᱜᱮ ᱟᱨ ᱵᱟᱝᱠᱷᱟᱱ ᱥᱟᱠᱟᱢ ᱨᱮᱱ ᱜᱮ ᱵᱟᱹᱦᱩ ᱡᱟᱶᱟᱭ ᱛᱟᱵᱚᱱ᱾ ᱛᱟᱞᱮ ᱡᱚ ᱨᱮᱱᱟᱜ ᱜᱮ ᱥᱟᱜᱟᱲ ᱜᱟᱹᱰᱤ ᱫᱚ, ᱟᱨ ᱵᱟᱝᱠᱷᱟᱱ ᱛᱟᱞᱮ ᱵᱷᱟᱰᱨᱟ ᱨᱮᱱᱟᱜ ᱜᱮ ᱛᱟᱭᱟᱱ ᱜᱟᱹᱰᱤ ᱛᱟᱵᱚᱱ ᱫᱚ᱾ ᱯᱟᱹᱦᱤᱞᱟᱜ ᱠᱷᱮᱞᱚᱸᱰ ᱫᱚ ᱠᱩᱞᱦᱤ ᱫᱷᱩᱲᱤ ᱨᱮᱜᱮ, ᱟᱨ ᱵᱟᱝᱠᱷᱟᱱ ᱵᱟᱹᱫᱽ ᱵᱟᱹᱭᱦᱟᱹᱲ, ᱟᱨ ᱵᱟᱝᱠᱷᱟᱱ ᱡᱟᱦᱟᱸ ᱰᱟᱹᱦᱤ ᱠᱚᱨᱮ ᱜᱮ᱾ ᱪᱩ ᱠᱤᱛ ᱠᱤᱛ, ᱰᱟᱹᱲᱭᱟᱹ ᱠᱷᱮᱞ ᱟᱨ ᱜᱩᱡᱤ ᱠᱷᱮᱞ ᱠᱚ ᱛᱟᱦᱮᱸ ᱠᱟᱱᱟ᱾ ᱚᱱᱟ ᱥᱟᱶᱛᱮ ᱩᱠᱩ ᱪᱩᱠᱩ ᱠᱷᱮᱞ ᱠᱚᱦᱚᱸ ᱛᱟᱦᱮᱸ ᱠᱟᱱᱟ᱾ ᱯᱟᱹᱦᱤᱞᱟᱜ ᱜᱮᱸᱰ ᱮᱱᱮᱡ ᱥᱮ ᱵᱚᱞ ᱠᱷᱮᱞ ᱫᱚ ᱚᱲᱮᱡ ᱜᱮᱸᱫᱟᱜ ᱨᱮᱱᱟᱜ ᱵᱮᱫᱷᱟᱣ ᱜᱩᱞᱩ ᱯᱩᱴᱞᱩ ᱜᱮ ᱜᱮᱸᱰ ᱥᱮ ᱵᱚᱞ ᱫᱚ ᱛᱟᱦᱮᱸ ᱠᱟᱱᱟ᱾ ᱟᱨ ᱵᱟᱝᱠᱷᱟᱱ ᱢᱟᱫᱟᱨ ᱜᱟᱢ ᱡᱚ ᱜᱮᱞᱮ ᱵᱚᱞ ᱛᱟᱦᱮᱸᱫ᱾ ᱟᱫᱚ ᱚᱱᱟ ᱠᱚ ᱛᱷᱟᱹᱭᱟᱹ ᱛᱷᱟᱹᱭᱟᱹ ᱛᱮ ᱡᱟᱸᱜᱟ ᱠᱚᱫᱚ ᱦᱮᱸᱫᱮ ᱪᱟᱵᱟ ᱠᱚᱜ ᱛᱟᱦᱮᱸᱫ᱾ ᱡᱟᱸᱜᱟ ᱠᱟᱹᱴᱩᱵ ᱠᱚᱫᱚ ᱛᱚᱦᱚᱫ ᱯᱚᱥᱟᱜᱚᱜ ᱟᱨ ᱵᱟᱡᱟᱣ ᱠᱚᱨᱮᱱᱟᱜ ᱯᱚᱨᱣᱟ ᱜᱮ ᱵᱟᱝ ᱛᱟᱦᱮᱸ ᱠᱟᱱᱟ᱾ ᱤᱥᱠᱩᱞ ᱠᱚᱞᱮ ᱪᱟᱞᱟᱜᱼᱟ, ᱟᱛᱳ ᱥᱩᱨ ᱤᱥᱠᱩᱞ ᱨᱮᱜᱮ ᱚᱲᱮᱡ ᱵᱚᱥᱛᱟ, ᱵᱚᱨᱱᱚᱵᱳᱫᱷ, ᱫᱷᱟᱨᱟᱯᱟᱛ ᱟᱨ ᱨᱟᱹᱯᱩᱫ ᱥᱤᱞᱚᱴ, ᱫᱷᱤᱨᱤ ᱯᱮᱱᱥᱤᱞ ᱟᱛᱮ᱾ ᱚᱱᱟ ᱨᱟᱹᱯᱩᱫ ᱥᱤᱞᱚᱴ ᱨᱮᱜᱮ ᱞᱮ ᱚᱞ ᱛᱟᱦᱮᱸᱫ, "ᱤᱥᱠᱩᱞ ᱪᱟᱞᱟᱜ ᱦᱩᱭᱩᱜᱼᱟ, ᱪᱟᱞᱟᱜ ᱦᱩᱭᱩᱜᱼᱟ, ᱯᱟᱲᱦᱟᱜ ᱦᱩᱭᱩᱜᱼᱟ, ᱯᱟᱲᱦᱟᱜ ᱦᱩᱭᱩᱜᱼᱟ᱾" ᱚᱱᱟ ᱛᱟᱞᱟ ᱠᱚᱨᱮ ᱚᱞ ᱠᱚ, ᱯᱟᱲᱦᱟᱣ ᱠᱚ ᱵᱟᱞᱮ ᱜᱟᱱ ᱞᱮᱠᱷᱟᱱ ᱢᱟᱪᱮᱫ ᱴᱷᱮᱱ ᱫᱟᱞ ᱦᱚᱸᱞᱮ ᱡᱚᱢ ᱛᱟᱦᱮᱸᱫ᱾ ᱚᱱᱟ ᱦᱚᱸ ᱴᱷᱤᱠ ᱜᱮ ᱛᱟᱞᱮᱭᱟ᱾ ᱟᱭᱳ ᱵᱟᱵᱟ ᱛᱟᱹᱠᱤᱱᱟᱜ ᱠᱩᱢᱵᱟᱹ ᱚᱲᱟᱜ ᱦᱳᱴᱮᱞ ᱨᱮ ᱞᱚᱞᱚ ᱵᱟᱥᱠᱮ ᱡᱚᱢ ᱠᱟᱛᱮ ᱨᱟᱹᱥᱠᱟᱹ ᱞᱮ ᱛᱟᱦᱮᱱ᱾ ᱜᱮᱭᱟᱱᱢᱟᱱ ᱠᱟᱛᱮ ᱞᱮ ᱵᱟᱰᱟᱭ ᱧᱟᱢ ᱮᱱᱟ ᱨᱮᱸᱜᱮᱡ ᱫᱚ ᱪᱮᱫ ᱠᱟᱱᱟ ᱢᱮᱱᱛᱮ᱾ ᱟᱫᱚ ᱦᱟᱨᱟ ᱵᱩᱨᱩ ᱠᱟᱛᱮ ᱚᱠᱚᱭ ᱚᱠᱟ ᱞᱮᱠᱟᱞᱮ ᱵᱮᱱᱟᱣ ᱮᱱᱟ, ᱚᱱᱟ ᱫᱚ ᱪᱟᱸᱫᱚ ᱵᱚᱸᱜᱟ ᱜᱮ ᱵᱟᱰᱟᱭᱟ᱾ ᱡᱟᱹᱱᱤᱡ ᱚᱠᱚᱭ ᱚᱠᱟ ᱞᱮᱠᱟᱞᱮ ᱠᱟᱹᱢᱤ ᱠᱮᱫᱟ, ᱚᱱᱠᱟ ᱜᱮ ᱠᱩᱲᱟᱹᱭ ᱫᱚᱭ ᱥᱚᱝ ᱟᱫ ᱞᱮᱭᱟ᱾ ᱵᱟᱯᱞᱟ ᱛᱟᱭᱚᱢ ᱚᱠᱚᱭ ᱠᱚᱫᱚᱞᱮ ᱢᱩᱱᱤᱥ ᱦᱚᱸᱞᱮ ᱦᱩᱭᱮᱱᱟ, ᱚᱠᱚᱭ ᱠᱚᱫᱚ ᱚᱯᱷᱤᱥ ᱟᱫᱟᱞᱚᱛ ᱠᱚᱨᱮ ᱠᱟᱹᱢᱤ ᱞᱮ ᱧᱟᱢ ᱠᱮᱫᱟ, ᱚᱠᱚᱭ ᱠᱚᱫᱚ ᱵᱟᱰᱚᱦᱤ ᱢᱤᱥᱛᱨᱤ ᱦᱚᱸᱞᱮ ᱵᱮᱱᱟᱣ ᱮᱱᱟ, ᱚᱠᱚᱭ ᱠᱚᱫᱚ ᱨᱟᱡᱽ ᱢᱤᱥᱛᱨᱤ ᱦᱚᱸᱞᱮ ᱵᱮᱱᱟᱣ ᱮᱱᱟ, ᱚᱠᱚᱭ ᱠᱚᱫᱚ ᱢᱟᱪᱮᱫ ᱦᱚᱸᱞᱮ ᱵᱮᱱᱟᱣ ᱮᱱᱟ, ᱚᱠᱚᱭ ᱠᱚᱫᱚ ᱚᱞᱚᱜ ᱵᱟᱹᱜᱤ ᱥᱟᱶ ᱥᱟᱶᱛᱮ ᱢᱟᱛᱟᱞ ᱦᱚᱸᱞᱮ ᱥᱟᱡᱟᱣ ᱮᱱᱟ᱾ ᱥᱚᱝᱥᱟᱨ ᱡᱤᱭᱚᱱ ᱨᱮ ᱡᱚᱲᱟᱣ ᱠᱟᱛᱮ ᱡᱮ ᱡᱟᱦᱟᱨ ᱥᱚᱝᱥᱟᱨ ᱥᱟᱢᱵᱲᱟᱣ ᱞᱮ ᱮᱛᱚᱦᱚᱵ ᱠᱮᱫᱟ᱾ ᱩᱱᱠᱩ ᱢᱩᱫᱽ ᱠᱷᱚᱱ ᱜᱮ ᱟᱛᱳ ᱚᱲᱟᱜ ᱨᱮ ᱚᱠᱚᱭ ᱠᱚᱫᱚᱞᱮ ᱢᱟᱹᱡᱷᱤ ᱵᱟᱵᱟᱭᱮᱱᱟ, ᱚᱠᱚᱭ ᱠᱚᱫᱚᱞᱮ ᱡᱚᱜᱽ ᱢᱟᱹᱡᱷᱤ ᱵᱟᱵᱟᱭᱮᱱᱟ, ᱚᱠᱚᱭ ᱠᱚᱫᱚᱞᱮ ᱯᱟᱨᱟᱱᱤᱠ ᱵᱟᱵᱟᱭᱮᱱᱟ, ᱚᱠᱚᱭ ᱠᱚᱫᱚᱞᱮ ᱱᱟᱭᱠᱮ ᱵᱟᱵᱟᱭᱮᱱᱟ, ᱟᱨ ᱚᱠᱚᱭ ᱠᱚᱫᱚᱞᱮ ᱜᱚᱰᱮᱛ ᱵᱟᱵᱟᱭᱮᱱᱟ, ᱚᱠᱚᱭ ᱠᱚᱫᱚ ᱫᱤᱥᱚᱢ ᱯᱟᱨᱜᱟᱱᱟ ᱵᱟᱵᱟ, ᱚᱠᱚᱭ ᱠᱚᱫᱚ ᱯᱤᱲ ᱯᱟᱨᱜᱟᱱᱟ ᱵᱟᱵᱟ, ᱟᱨ ᱚᱠᱚᱭ ᱠᱚᱫᱚ ᱢᱩᱞᱩᱠ ᱯᱟᱨᱜᱟᱱᱟ ᱵᱟᱵᱟ ᱦᱚᱸᱞᱮ ᱵᱮᱱᱟᱣ ᱮᱱᱟ᱾ ᱥᱟᱱᱟᱢ ᱠᱚᱜᱮ ᱫᱤᱥᱚᱢ ᱥᱩᱥᱟᱹᱨ ᱠᱟᱹᱢᱤ ᱨᱮᱵᱚᱱ ᱪᱷᱩᱴᱟᱹᱣ ᱟᱠᱟᱱᱟ᱾ ᱱᱚᱣᱟ ᱜᱮ ᱡᱤᱭᱚᱱ ᱛᱟᱵᱚᱱ ᱫᱚ᱾ ᱟᱵᱚ ᱦᱚᱲ ᱢᱟᱹᱱᱢᱤ ᱛᱟᱞᱟᱨᱮ, ᱟᱛᱳ ᱫᱤᱥᱚᱢ ᱨᱮ, ᱥᱟᱶᱛᱟ ᱛᱟᱞᱟᱨᱮ ᱛᱟᱦᱮᱸ ᱠᱟᱛᱮ ᱡᱟᱦᱟᱸ ᱵᱷᱟᱹᱞᱟᱹᱭ ᱠᱟᱹᱢᱤ ᱛᱮᱱᱟᱜ ᱵᱚᱱ ᱠᱟᱹᱢᱤ ᱦᱚᱴᱚ ᱠᱟᱜ ᱠᱟᱱᱟ, ᱚᱱᱟ ᱨᱮᱱᱟᱜ ᱡᱚᱥ ᱠᱤᱨᱛᱤ ᱜᱮ ᱱᱚᱣᱟ ᱫᱷᱩᱲᱤ ᱫᱷᱟᱹᱨᱛᱤ ᱨᱮ ᱛᱟᱦᱮᱱ ᱛᱟᱵᱚᱱᱟ᱾ ᱪᱟᱸᱫᱚ ᱵᱚᱸᱜᱟ ᱡᱮᱢᱚᱱ ᱜᱮ ᱮᱠᱮᱱ ᱛᱤ ᱛᱮ ᱟᱹᱜᱩ ᱞᱮᱫ ᱵᱚᱱᱟᱭ, ᱚᱱᱠᱟ ᱜᱮ ᱱᱟᱦᱟᱜ ᱮᱠᱮᱱ ᱛᱤ ᱛᱮᱜᱮ ᱤᱫᱤ ᱨᱩᱣᱟᱹᱲ ᱵᱚᱱᱟᱭ᱾ ᱡᱚᱦᱟᱨ᱾ ᱢᱟ ᱛᱟᱦᱞᱮ ᱵᱚᱭᱦᱟ, ᱥᱮᱫᱟᱭ ᱟᱨ ᱱᱟᱦᱟᱜ ᱛᱷᱩᱛᱤ ᱫᱚ ᱱᱚᱰᱮ ᱜᱮ ᱢᱩᱪᱟᱹᱫ ᱮᱱ ᱛᱤᱧᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾